ᱨᱟᱸᱪᱤ ᱨᱮ Jharkhand Mines and Geology Department Officer ᱯᱩᱡᱟ ᱥᱤᱝᱞᱮᱣᱟᱜ ᱚᱲᱟᱜ ᱨᱮ ᱨᱟᱸᱪᱤ ᱨᱮ ᱤᱰᱤ ᱠᱚ ᱨᱮᱰ ᱠᱮᱫᱟ ᱠᱚ᱾ ᱥᱟᱶᱛᱮ ᱯᱩᱡᱟ ᱥᱤᱝᱞᱮᱣ ᱥᱟᱞᱟᱜ ᱡᱟᱦᱟᱸ ᱨᱮᱱᱟᱜ ᱦᱚᱲ ᱡᱚᱯᱲᱟᱣ ᱢᱮᱱᱟᱜ ᱟᱠᱟᱫ ᱠᱚᱣᱟ, ᱩᱱᱠᱩ ᱚᱲᱟᱜ ᱨᱮ ᱠᱚ ᱤᱰᱤ ᱠᱚ ᱨᱮᱰ ᱞᱮᱫᱟ᱾ ᱤᱰᱤ ᱦᱚᱞᱟ 20 ᱜᱚᱴᱟᱝ ᱴᱷᱟᱶ ᱨᱮ ᱨᱮᱰ ᱠᱟᱛᱮ ᱦᱚᱞᱟ 19 ᱠᱳᱴᱤ 31 ᱞᱚᱠᱷᱚ ᱴᱟᱠᱟ ᱠᱚ ᱧᱟᱢ ᱟᱠᱟᱫᱟ᱾ ᱡᱷᱟᱲᱠᱷᱚᱸᱰ ᱯᱚᱱᱚᱛ ᱨᱮ ᱤᱞᱤᱜᱟᱞ ᱢᱟᱭᱤᱱᱥ ᱤᱫᱤ ᱠᱟᱛᱮ ᱤᱰᱤ ᱦᱚᱞᱟ ᱥᱮᱛᱟᱜ 5 ᱵᱟᱡᱟ ᱚᱠᱛᱚ ᱫᱤᱥᱚᱢ ᱨᱮᱭᱟᱜ ᱟᱹᱰᱤ ᱜᱟᱱ ᱴᱚᱴᱷᱟ ᱨᱮ ᱪᱷᱟᱯᱟᱢᱟᱨᱤ ᱞᱮᱫᱟᱭ᱾ ᱥᱟᱶᱛᱮ ᱦᱚᱞᱟ ᱡᱷᱟᱲᱠᱷᱚᱸᱰ ᱨᱤᱱᱤᱡ ᱥᱤᱱᱤᱭᱟᱨ IAS ᱯᱩᱡᱟ ᱥᱤᱝᱦᱟᱞ ᱟᱨ ᱥᱟᱶᱛᱮ ᱩᱱᱤ ᱥᱟᱶ ᱡᱚᱯᱲᱟᱣ ᱠᱟᱱ 20 ᱜᱚᱴᱟᱝ ᱦᱚᱲ ᱠᱚᱣᱟᱜ ᱴᱷᱟᱶ ᱨᱮ ᱪᱷᱟᱯᱟᱢᱟᱨᱤ ᱞᱮᱫᱟᱭ᱾ ᱯᱩᱡᱟ ᱥᱤᱝᱦᱟᱞ ᱥᱟᱶ ᱡᱚᱯᱲᱟᱣ ᱠᱟᱱ CA ᱚᱲᱟᱜ ᱠᱷᱚᱱ 17 ᱠᱳᱴᱤ ᱴᱟᱠᱟ ᱠᱮᱥ ᱧᱟᱢ ᱟᱠᱟᱱᱟ ᱟᱨ 8 ᱠᱳᱴᱤ ᱴᱟᱠᱟ ᱨᱤᱭᱮᱞ ᱮᱥᱴᱮᱴ ᱠᱷᱚᱱ ᱧᱟᱢ ᱟᱠᱟᱱᱟ᱾ ᱢᱮᱱᱠᱷᱟᱱ NI news ᱞᱮᱠᱟᱛᱮ ᱵᱟᱲᱟᱭᱚᱜ ᱠᱟᱱᱟ ᱡᱮ ᱱᱤᱛ ᱦᱟᱹᱵᱤᱡ ᱛᱮ ᱤᱰᱤ 19.31 ᱠᱳᱴᱤ ᱴᱟᱠᱟ ᱠᱚ ᱧᱟᱢ ᱟᱠᱟᱫᱟ᱾ ᱱᱚᱣᱟ ᱡᱟᱦᱟᱸ ᱪᱷᱟᱯᱟᱢᱟᱨᱤ ᱦᱚᱞᱟ ᱦᱩᱭ ᱟᱠᱟᱱᱟ, ᱱᱚᱣᱟ ᱪᱷᱟᱯᱟᱢᱟᱨᱤ ᱨᱮ ᱛᱤᱱᱟᱹᱜ ᱠᱚ ᱧᱟᱢ ᱟᱠᱟᱫᱟ, ᱱᱤᱛ ᱦᱟᱹᱵᱤᱡ ᱛᱮ ᱤᱰᱤ ᱯᱟᱦᱴᱟ ᱠᱷᱚᱱᱟᱜ ᱚᱯᱷᱤᱥᱤᱭᱟᱞ ᱞᱮᱠᱟᱛᱮ ᱵᱟᱲᱟᱭ ᱵᱟᱭ ᱧᱟᱢ ᱟᱠᱟᱱᱟ᱾ ᱠᱷᱚᱵᱚᱨ ᱞᱮᱠᱟᱛᱮ ᱱᱚᱣᱟ ᱦᱚᱸ ᱵᱟᱲᱟᱭ ᱟᱠᱟᱱᱟ ᱡᱮ ᱯᱩᱡᱟ ᱨᱤᱱᱤᱡ ᱦᱚᱧᱦᱟᱨ ᱛᱮ ᱠᱟᱢᱮᱥᱣᱚᱨ ᱡᱷᱟ ᱮᱨᱮᱥᱴ ᱠᱟᱫᱮᱭᱟ ᱠᱚ᱾ ᱯᱩᱡᱟ ᱥᱤᱝᱦᱟᱞᱟᱜ ᱚᱲᱟᱜ ᱠᱷᱚᱱᱟᱜ ᱱᱩᱱᱟᱹᱜ ᱴᱟᱠᱟ ᱡᱟ ᱧᱟᱢ ᱟᱠᱟᱱᱟ, ᱱᱚᱣᱟ ᱡᱩᱫᱤ ᱥᱟᱹᱵᱤᱛ ᱞᱮᱠᱷᱟᱱ ᱯᱩᱡᱟᱣᱟᱜ 10 ᱥᱮᱨᱢᱟ ᱥᱟᱡᱟ ᱦᱩᱭ ᱫᱟᱲᱮᱭᱟᱛᱟᱭᱟ᱾ ᱢᱮᱱᱠᱷᱟᱱ ᱱᱤᱛ ᱦᱟᱹᱵᱤᱡ ᱛᱮ ᱤᱰᱤ ᱱᱚᱣᱟ ᱤᱫᱤ ᱠᱟᱛᱮ ᱯᱩᱡᱟ ᱠᱚ ᱠᱩᱞᱤ ᱠᱩᱠᱞᱤᱭᱮᱭᱟ ᱟᱨ ᱤᱱᱟᱹ ᱛᱟᱭᱚᱢ ᱜᱮ ᱩᱱᱤ ᱠᱚ ᱮᱨᱮᱥᱴ ᱫᱟᱲᱮᱭᱟᱭᱟ᱾ ᱵᱤᱭᱩᱨᱳ ᱨᱤᱯᱳᱨᱴ, ᱴᱨᱟᱭᱤᱵᱽ TV᱾